ᱢᱤᱫ ᱚᱱᱚᱬᱦᱮ, ᱚᱠᱚᱭᱮ ᱛᱷᱩᱢᱟᱢ᱾ ᱟᱵᱚᱣᱟᱜ ᱦᱟᱥᱟ ᱵᱟᱧᱪᱟᱜ ᱨᱮ ᱥᱤᱢ ᱫᱚ ᱪᱮᱫᱟᱜ, ᱤᱧᱤᱧ ᱞᱟᱹᱭᱟ, ᱦᱟᱹᱛᱤ ᱦᱚᱸ ᱪᱮᱫᱟᱜ ᱡᱤᱣᱤ ᱵᱚ ᱟᱞᱟᱭᱟ, ᱟᱵᱚᱣᱟᱜ ᱢᱟᱭᱟᱢ ᱛᱮ ᱵᱚᱸᱜᱟ ᱵᱚ ᱮᱢᱟᱭᱟ᱾ ᱪᱮᱫ ᱡᱚᱢ ᱥᱟᱱᱟᱭᱮ ᱠᱟᱱᱟ ᱵᱚᱸᱜᱟ ᱞᱟᱹᱭ ᱦᱚᱪᱚᱣᱟᱭ, ᱚᱱ ᱨᱮᱠᱚᱨᱰ ᱞᱟᱹᱭ ᱦᱚᱪᱚᱣᱟᱭ ᱥᱮ, ᱡᱮ ᱨᱚᱵᱤᱱ ᱵᱟᱹᱵᱩ, ᱤᱧ ᱫᱚ ᱟᱢᱟᱜ ᱢᱟᱭᱟᱢ ᱡᱚᱢ ᱥᱟᱱᱟᱧ ᱠᱟᱱᱟ, ᱡᱚᱛᱚ ᱠᱷᱚᱱ ᱢᱟᱲᱟᱝ ᱨᱮ ᱡᱟᱦᱟᱸᱭᱟᱜ ᱡᱤᱣᱤ ᱟᱨ ᱢᱟᱭᱟᱢ ᱞᱟᱹᱠᱛᱤᱜᱼᱟ ᱛᱚ ᱨᱚᱵᱤᱱ ᱦᱮᱢᱵᱨᱚᱢ ᱮ ᱮᱢᱟᱭ᱾ ᱚᱱᱟ ᱞᱟᱹᱜᱤᱫ ᱡᱩᱫᱤ ᱟᱵᱚ ᱥᱟᱱᱛᱟᱲ ᱵᱚ ᱵᱟᱧᱪᱟᱜᱼᱟ, ᱟᱵᱚᱣᱟᱜ ᱦᱟᱥᱟ ᱵᱟᱧᱪᱟᱜᱼᱟ, ᱟᱵᱚᱣᱟᱜ ᱥᱟᱶᱛᱟ ᱵᱟᱧᱪᱟᱜᱼᱟ, ᱟᱵᱚᱣᱟᱜ ᱫᱷᱚᱨᱚᱢ ᱠᱚᱨᱚᱢ ᱞᱟᱹᱭ ᱞᱟᱠᱪᱟᱨ ᱡᱩᱫᱤ ᱡᱚᱛᱚ ᱵᱟᱧᱪᱟᱜᱼᱟ, ᱤᱧ ᱢᱮᱱᱫᱟ ᱵᱚᱸᱜᱟ ᱫᱚ ᱥᱩᱢᱩᱝ ᱚᱱᱟ ᱠᱟᱱᱟ, ᱵᱚᱸᱜᱟ ᱫᱚ ᱠᱟᱱᱟ ᱟᱵᱚᱣᱟᱜ ᱢᱤᱫᱴᱮᱱ ᱟᱵᱮᱜᱽ, ᱟᱵᱚᱣᱟᱜ ᱢᱤᱫᱴᱮᱱ ᱯᱟᱹᱛᱭᱟᱹᱣ, ᱦᱮᱸ ᱥᱮ? ᱵᱚᱸᱜᱟ ᱫᱚ ᱵᱚᱸᱜᱟ ᱵᱷᱳᱨ ᱜᱮ, ᱵᱚᱸᱜᱟ ᱨᱮᱫᱚ ᱟᱞᱚᱢ ᱮᱸᱰᱟᱜ ᱛᱟᱦᱮᱱᱟ ᱡᱮ ᱵᱚᱸᱜᱟ ᱟᱢᱮ ᱵᱟᱧᱪᱟᱣ ᱢᱮᱭᱟ᱾ ᱥᱩᱢᱩᱝ ᱟᱢᱟᱜ ᱟᱹᱨᱤᱪᱟᱹᱞᱤ ᱠᱟᱱᱟ, ᱚᱱᱟ ᱟᱹᱨᱤᱪᱟᱹᱞᱤ ᱛᱮ ᱥᱟᱱᱛᱟᱲ ᱟᱢ ᱵᱟᱧᱪᱟᱣ ᱮᱢ ᱛᱟᱦᱮᱱᱟ, ᱟᱢᱟᱜ ᱩᱯᱨᱩᱢ ᱵᱟᱧᱪᱟᱣ ᱛᱟᱦᱮᱱᱟ, ᱟᱢᱟᱜ ᱟᱭᱰᱮᱱᱴᱤᱴᱤ ᱵᱟᱧᱪᱟᱣ ᱛᱟᱦᱮᱸ ᱫᱟᱲᱮᱭᱟᱜᱼᱟ᱾ ᱢᱮᱱᱠᱷᱟᱱ ᱚᱸᱰᱮ ᱠᱷᱚᱱ ᱡᱟᱦᱟᱱᱟᱜ ᱯᱨᱚᱯᱷᱤᱴ ᱮᱢ ᱧᱟᱢᱟ, ᱚᱱᱟ ᱫᱚ ᱮᱠᱵᱟᱨᱮ ᱤᱢᱯᱚᱥᱤᱵᱮᱞ ᱜᱮᱭᱟ, ᱟᱱᱥᱟᱭᱮᱱᱴᱤᱯᱷᱤᱠ ᱜᱮᱭᱟ᱾ ᱟᱞᱚᱢ ᱮᱸᱰᱟᱜᱚᱜᱼᱟ᱾ ᱵᱟᱧᱪᱟᱜ ᱡᱩᱫᱤ ᱥᱟᱱᱟᱭᱮᱫ ᱢᱮᱭᱟ ᱠᱷᱮᱨᱣᱟᱞ, ᱟᱹᱫᱤᱵᱟᱹᱥᱤ, ᱟᱹᱫᱤᱢ ᱥᱟᱱᱛᱟᱲ, ᱮᱱᱠᱷᱟᱱ ᱟᱢ ᱞᱟᱹᱲᱦᱟᱹᱭ ᱢᱮ, ᱞᱟᱹᱲᱦᱟᱹᱭ ᱦᱩᱭᱩᱜ ᱛᱟᱢᱟ, ᱟᱨ ᱵᱟᱝᱠᱷᱟᱱ ᱜᱩᱡᱩᱜ ᱞᱟᱹᱜᱤᱫ ᱥᱟᱯᱲᱟᱜ ᱢᱮ᱾ ᱥᱤᱫᱷᱟᱹ ᱜᱮᱭᱟ ᱠᱟᱛᱷᱟ ᱫᱚ᱾ ᱡᱚᱦᱟᱨ ᱜᱮ᱾ ᱟᱹᱞᱤᱧ ᱱᱚᱣᱟ ᱵᱟᱦᱟᱜᱟᱲ, ᱪᱳᱭᱛᱚᱱᱱᱚᱯᱩᱨ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ᱾ ᱟᱹᱞᱤᱧ ᱫᱚ ᱥᱩᱱᱤᱞ ᱠᱤᱥᱠᱩ ᱧᱩᱛᱩᱢ ᱛᱟᱹᱞᱤᱧ᱾ ᱯᱳᱥᱴ ᱠᱩᱥᱜᱤᱲᱤᱭᱟ, ᱛᱷᱟᱱᱟ ᱠᱮᱥᱟᱲᱤ, ᱡᱮᱞᱟ ᱯᱚᱥᱪᱤᱢ ᱢᱮᱫᱽᱱᱤᱯᱩᱨ, ᱯᱤᱱ ᱱᱟᱢᱵᱟᱨ 721133᱾ ᱟᱸᱡᱚᱢ ᱠᱟᱛᱷᱟ ᱦᱚᱲ ᱠᱚ ᱞᱟᱹᱭᱟ, ᱵᱚᱸᱜᱟ ᱵᱩᱨᱩ ᱫᱚ ᱢᱮᱱᱟᱜ ᱠᱚ, ᱦᱚᱭ ᱦᱤᱸᱥᱤᱫ ᱥᱟᱶᱛᱮ ᱜᱩᱨᱞᱟᱹᱣ ᱵᱟᱲᱟᱭᱟᱠᱚ, ᱦᱟᱹᱛᱤ ᱥᱟᱫᱚᱢ ᱛᱮ ᱫᱟᱨᱟᱭᱟᱠᱚ, ᱮᱠᱮᱱ ᱵᱚᱸᱜᱟ ᱫᱚ ᱚᱠᱚᱭ ᱠᱚ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚᱜᱮ ᱛᱚ ᱵᱚᱸᱜᱟ ᱢᱟ᱾ ᱦᱚᱲ ᱦᱚᱲᱢᱚ ᱨᱮ ᱵᱚᱨ ᱠᱟᱛᱮ ᱠᱚ ᱟᱬᱜᱚᱱᱟ ᱫᱷᱟᱹᱨᱛᱤ ᱛᱮ, ᱮᱠᱮᱱ ᱪᱤᱠᱟᱹᱢ ᱩᱨᱩᱢ ᱠᱮᱫ ᱠᱚ? ᱵᱟᱦᱟ, ᱢᱟᱜ ᱢᱚᱬᱮ, ᱥᱟᱞᱮ ᱯᱚᱨᱚᱵᱽ ᱯᱩᱱᱟᱹᱭ ᱠᱚᱨᱮ ᱥᱮᱬᱟ ᱥᱮᱬᱟ ᱥᱤᱢ, ᱢᱮᱨᱚᱢ, ᱯᱟᱸᱴᱷᱟ ᱢᱟᱜ ᱠᱟᱛᱮ ᱠᱚ ᱪᱮᱯᱮᱡ ᱠᱮᱫ ᱵᱮᱨᱮᱞ ᱢᱟᱭᱟᱢ᱾ ᱟᱵᱚ ᱥᱟᱶᱛᱟ ᱨᱮᱱ ᱱᱩᱠᱩ ᱠᱚᱜᱮ ᱛᱚ ᱵᱚᱸᱜᱟ ᱢᱟ, ᱮᱠᱮᱱ ᱪᱤᱠᱟᱹᱢ ᱪᱤᱱᱦᱟᱹᱣ ᱠᱮᱫ ᱠᱚ? ᱵᱚᱸᱜᱟ ᱵᱩᱨᱩ ᱧᱩᱛᱩᱢ ᱠᱟᱛᱮ ᱡᱤᱭᱟᱹᱞᱤ ᱦᱚᱲᱢᱚ ᱦᱮᱞᱮᱡ ᱠᱟᱛᱮ ᱵᱮᱨᱮᱞ ᱢᱟᱭᱟᱢ ᱪᱮᱯᱮᱡ ᱠᱟᱛᱮ ᱜᱚᱴᱟ ᱢᱚᱪᱟ ᱢᱟᱭᱟᱢ ᱛᱮᱠᱚ ᱛᱷᱚᱨᱚ ᱛᱷᱚᱯᱚ, ᱱᱩᱭ ᱦᱚᱸᱛᱟᱢ ᱵᱚᱸᱜᱟ? ᱢᱟᱥᱮ ᱠᱷᱮᱨᱣᱟᱞ, ᱠᱚᱭᱚᱜ ᱴᱷᱟᱹᱣᱠᱟᱹᱭᱮ ᱢᱮ, ᱩᱱᱤ ᱫᱚ ᱚᱠᱚᱭ ᱠᱟᱱ? ᱤᱧ ᱜᱮ ᱯᱟᱞᱮᱱ ᱵᱟᱹᱧ ᱵᱟᱲᱟᱭᱟ, ᱠᱚᱝᱠᱟ ᱠᱟᱬᱟ ᱢᱟᱹᱱᱢᱤ ᱠᱟᱹᱱᱟᱹᱧ, ᱵᱟᱹᱧ ᱩᱨᱩᱢ ᱠᱚ ᱪᱤᱞᱤ ᱦᱚᱸ᱾ ᱮᱱᱛᱮ ᱨᱮᱦᱚᱸ ᱪᱮᱫᱟᱜ ᱪᱚ ᱠᱩᱞᱤ ᱠᱩᱠᱞᱤ ᱜᱮ ᱛᱟᱹᱯᱩᱜ ᱟᱹᱧ ᱱᱚᱣᱟ ᱦᱮᱝᱞᱟ ᱢᱚᱱᱮ ᱨᱮ᱾ ᱟᱵᱚ ᱥᱟᱶᱛᱟ ᱨᱮ ᱛᱤᱨᱞᱟᱹ ᱦᱚᱯᱚᱱ ᱜᱚᱴᱟ ᱫᱤᱥᱚᱢ ᱡᱟᱱᱟᱢ ᱟᱭᱳ ᱵᱟᱨᱟᱵᱟᱨᱤ, ᱛᱚᱵᱮ ᱪᱮᱫᱟᱜ ᱡᱟᱦᱮᱨ ᱟᱭᱳ ᱠᱚᱲᱟ ᱦᱚᱯᱚᱱᱮ ᱡᱟᱹᱨᱤ? ᱟᱢ ᱵᱟᱢ ᱵᱟᱲᱟᱭᱟ ᱠᱷᱮᱨᱣᱟᱞ, ᱟᱢᱟᱜ ᱥᱟᱶᱛᱟ ᱨᱮ ᱪᱮᱫ ᱪᱤᱠᱟᱹᱜ ᱠᱟᱱᱟ? ᱪᱷᱟᱹᱛᱤᱠ ᱵᱟᱢᱲᱮ ᱵᱩᱥᱴᱩᱢ ᱠᱚᱢᱟ ᱵᱷᱩᱛ ᱵᱚᱸᱜᱟ ᱠᱚ ᱥᱩᱢᱟᱹᱱᱟᱱ᱾ ᱢᱚᱱᱮ ᱢᱮᱫ ᱦᱚᱸ ᱟᱹᱨᱤ ᱵᱩᱥᱟᱹᱲᱟᱢ, ᱰᱟᱹᱱ ᱡᱩᱜᱤᱱ ᱢᱟ ᱵᱟᱢ ᱩᱨᱩᱢ ᱠᱚ ᱮᱠᱟᱞ, ᱵᱚᱸᱜᱟ ᱵᱩᱨᱩ ᱢᱟ ᱵᱟᱝ, ᱢᱟᱥᱮ ᱟᱫᱚ ᱟᱢ ᱫᱚ ᱚᱠᱚᱭᱮ ᱛᱷᱩᱢᱟᱢ?